ᱪᱮᱫ ᱟᱠᱟᱫ ᱠᱚ᱾ ᱟᱫᱚ ᱚᱱᱟ ᱤᱭᱟᱹᱛᱮ ᱠᱚᱭᱮᱠᱴᱤ ᱥᱴᱩᱰᱮᱱᱴ ᱫᱚᱠᱚ ᱦᱮᱡ ᱟᱠᱟᱱᱟ ᱟᱨ ᱢᱤᱫᱴᱮᱡ ᱜᱚᱡ ᱥᱮᱛᱟᱭ ᱜᱤᱛᱤᱡ ᱟᱠᱟᱫᱮᱭᱟ᱾ ᱨᱚᱴᱮ ᱠᱚᱠᱚ ᱜᱤᱛᱤᱡ ᱠᱟᱠᱚᱣᱟ ᱜᱚᱡ ᱠᱚ, ᱚᱯᱟᱨᱮᱥᱚᱱ ᱠᱚ ᱞᱟᱹᱜᱤᱫ, ᱤᱱᱡᱮᱠᱥᱚᱱ ᱮᱢᱟᱣ ᱠᱚ ᱞᱟᱹᱜᱤᱫ, ᱟᱨ ᱦᱚᱲᱢᱚ ᱨᱮ ᱪᱮᱫ ᱪᱮᱫ ᱠᱚ ᱢᱮᱱᱟᱜᱼᱟ, ᱚᱱᱟ ᱩᱱᱠᱩ ᱱᱟᱣᱟ ᱚᱠᱚᱭ ᱰᱟᱠᱛᱚᱨ ᱠᱚ ᱪᱮᱫ ᱟᱠᱟᱱᱟ, ᱩᱱᱠᱩ ᱪᱮᱫ ᱦᱚᱪᱚ ᱠᱚ ᱞᱟᱹᱜᱤᱫ᱾ ᱚᱱᱠᱟ ᱠᱟᱱ ᱜᱮᱭᱟ ᱵᱟᱝ? ᱟᱫᱚ ᱚᱱᱟ ᱤᱭᱟᱹᱛᱮ ᱩᱱᱠᱩ ᱠᱚ ᱞᱟᱭᱤᱱ ᱟᱠᱟᱱᱟ, ᱢᱤᱫᱴᱮᱡ ᱥᱮᱛᱟ ᱴᱮᱵᱩᱞ ᱨᱮᱫᱚ ᱜᱚᱡ ᱮ ᱫᱚᱦᱚ ᱟᱠᱟᱫᱮᱭᱟ᱾ ᱟᱨ ᱮ ᱢᱮᱛᱟ ᱠᱚ ᱠᱟᱱᱟ ᱵᱟᱨ ᱵᱟᱨ ᱡᱮ, "ᱫᱷᱮᱭᱟᱱ ᱛᱮ ᱟᱸᱡᱚᱢ ᱯᱮ, ᱟᱨ ᱫᱷᱮᱭᱟᱱ ᱛᱮ ᱧᱮᱞᱮᱧ ᱯᱮ, ᱤᱧ ᱪᱮᱫ ᱤᱧ ᱪᱤᱠᱟᱹᱭᱮᱫ ᱠᱟᱱᱟ᱾ ᱴᱷᱤᱠ ᱟᱯᱮ ᱦᱚᱸ ᱰᱟᱠᱛᱚᱨ ᱯᱮ ᱵᱮᱱᱟᱣ ᱞᱮᱱᱠᱷᱟᱱ, ᱰᱚᱠᱴᱚᱨ ᱯᱮ ᱵᱮᱱᱟᱣ ᱞᱮᱱᱠᱷᱟᱱ ᱟᱯᱮ ᱦᱚᱸ ᱪᱤᱠᱟᱹᱭ ᱦᱩᱭᱩᱜ ᱛᱟᱯᱮᱭᱟ, ᱚᱱᱠᱟᱭ ᱦᱩᱭᱩᱜ ᱛᱟᱯᱮᱭᱟ᱾" ᱴᱷᱤᱠ? ᱤᱧ ᱥᱚᱸᱜᱮ ᱢᱮᱱᱟᱜ ᱯᱮᱭᱟ? ᱞᱩᱛᱩᱨ ᱢᱮᱱᱟᱜ ᱛᱟᱭ ᱦᱚᱲ ᱫᱚᱭ ᱛᱩᱱᱩᱢ ᱟᱹᱭᱠᱟᱹᱣᱟ, ᱢᱮᱱᱟᱜ ᱛᱟᱭᱟ ᱥᱮ ᱵᱟᱝ? ᱱᱚᱛᱮ ᱠᱚ ᱢᱮᱱᱫᱟ ᱞᱩᱛᱩᱨ ᱢᱮᱱᱟᱜ ᱛᱟᱭ ᱦᱚᱲ ᱫᱚᱭ ᱟᱸᱡᱚᱢᱟ᱾ ᱤᱧ ᱫᱚ ᱫᱚᱥᱨᱟ ᱜᱮ, ᱞᱩᱛᱩᱨ ᱢᱮᱱᱟᱜ ᱛᱟᱭ ᱦᱚᱲ ᱫᱚᱭ ᱛᱩᱱᱩᱢ ᱟᱹᱭᱠᱟᱹᱣᱟ, ᱟᱸᱡᱚᱢ ᱞᱩᱛᱩᱨ ᱢᱮᱱᱟᱜ ᱛᱟᱭᱟ ᱥᱮ ᱵᱟᱹᱱᱩᱜ ᱛᱟᱭᱟ? ᱦᱟᱞᱮᱞᱩᱭᱟ᱾ ᱟᱸᱡᱚᱢ ᱞᱩᱛᱩᱨ ᱢᱮᱱᱟᱜ ᱜᱮᱭᱟ? ᱴᱷᱤᱠ᱾ ᱟᱫᱚ ᱢᱤᱫᱴᱮᱡ ᱜᱚᱡ ᱥᱮᱛᱟᱭ ᱜᱤᱛᱤᱡ ᱟᱠᱟᱫᱮᱭᱟ ᱟᱨ ᱩᱱᱤᱭᱟᱜ ᱢᱩ ᱵᱷᱩᱜᱟᱹᱜ ᱨᱮ ᱜᱩᱛᱩ ᱠᱮᱫᱟ ᱟᱨᱮ ᱪᱟᱴᱚᱜ ᱠᱮᱫᱟ ᱩᱱᱤ ᱰᱟᱠᱛᱚᱨ, ᱴᱷᱤᱠ? MBBS ᱨᱮ ᱴᱤᱪᱟᱨ ᱠᱟᱱᱟᱭ, ᱢᱚᱦᱟᱥᱚᱭ ᱠᱟᱱᱟᱭ, ᱰᱟᱠᱛᱚᱨ ᱠᱚᱨᱮᱱ ᱴᱤᱪᱟᱨ ᱠᱟᱱᱟᱭ, ᱴᱷᱤᱠ? ᱟᱫᱚ ᱱᱩᱠᱩ ᱠᱚ ᱦᱩᱫᱤᱥᱚᱜ ᱠᱟᱱᱟ, ᱚᱠᱚᱭ ᱯᱟᱹᱦᱤᱞ ᱧᱚᱜ ᱨᱮ ᱢᱮᱱᱟᱭ, ᱮᱠᱫᱚᱢ ᱢᱩ ᱜᱮ ᱜᱩᱛᱩ ᱟᱠᱟᱫ ᱛᱟᱭᱟ ᱮᱱᱛᱮ᱾ ᱟᱨᱮ ᱪᱟᱴᱚᱜ ᱠᱮᱫᱟ, ᱤᱱᱟᱹ ᱛᱮᱫᱚ ᱵᱟᱝ ᱦᱩᱭᱩᱜᱼᱟ᱾ ᱚᱱᱮ ᱞᱟᱹᱭ ᱠᱟᱱᱟ, ᱱᱚᱝᱠᱟ ᱪᱚᱝ ᱜᱮᱭᱟ, ᱩᱱᱤ ᱫᱚ ᱢᱮᱛᱟᱭ ᱠᱟᱱᱟ, ᱱᱚᱝᱠᱟ ᱪᱚᱝ ᱜᱮᱭᱟ, ᱵᱟᱝ ᱛᱚᱵᱮ ᱟᱵᱚ ᱫᱟᱨᱟᱭ ᱛᱮᱫᱚ ᱵᱟᱝ ᱦᱩᱭᱩᱜᱼᱟ᱾ ᱟᱫᱚ ᱦᱮᱸ, ᱴᱷᱤᱠ ᱠᱟᱱᱟ ᱠᱚ, ᱩᱱᱟᱹᱜ ᱯᱚᱭᱥᱟ ᱠᱷᱚᱨᱪᱟ ᱠᱟᱛᱮ ᱰᱟᱠᱛᱚᱨ ᱦᱩᱭᱩᱜ ᱞᱟᱹᱜᱤᱫ ᱥᱟᱯᱱᱟ ᱠᱚ ᱧᱮᱞ ᱟᱠᱟᱫᱼᱟ, ᱦᱮᱸ ᱥᱮ ᱵᱟᱝ? ᱟᱫᱚ ᱚᱱᱟ ᱤᱭᱟᱹᱛᱮ ᱱᱩᱠᱩ ᱫᱚ ᱚᱱᱠᱟ ᱯᱩᱨᱟᱹ ᱦᱩᱭᱩᱜ ᱛᱟᱠᱚᱣᱟ, ᱡᱟᱦᱟᱸ ᱛᱤᱱᱟᱹᱜ ᱢᱮᱱ ᱵᱟᱝ ᱦᱩᱭᱩᱜᱼᱟ ᱤᱧ ᱫᱟᱨᱟᱭ ᱛᱮᱫᱚ, ᱤᱧ ᱫᱟᱨᱟᱭ ᱛᱮ ᱟᱨᱟᱫᱷᱱᱟ ᱵᱟᱝ ᱦᱩᱭᱩᱜᱼᱟ᱾ ᱦᱮᱸ, ᱤᱧ ᱫᱟᱨᱟᱭ ᱛᱮ ᱩᱱᱟᱹᱜ ᱥᱚᱢᱚᱭ ᱱᱚᱰᱮ ᱠᱷᱚᱨᱚᱪ ᱠᱟᱛᱮ ᱤᱥᱚᱨᱤᱧ ᱥᱟᱨᱦᱟᱣᱮᱭᱟ, ᱵᱟᱝ ᱦᱩᱭᱩᱜᱼᱟ᱾ ᱟᱫᱚ ᱩᱱᱠᱩ ᱚᱱᱠᱟ ᱠᱚ ᱪᱤᱱᱛᱟᱹᱜ ᱠᱟᱱᱟ, ᱵᱟᱝ, ᱟᱨᱦᱚᱸ ᱠᱚ ᱦᱩᱫᱤᱥᱚᱜ ᱠᱟᱱᱟ, ᱵᱟᱝ, ᱟᱭᱢᱟ ᱯᱚᱭᱥᱟ ᱞᱮ ᱠᱷᱚᱨᱚᱪ ᱟᱠᱟᱫᱼᱟ, ᱚᱱᱟ ᱤᱭᱟᱹᱛᱮ ᱟᱞᱮ ᱰᱟᱠᱛᱚᱨ ᱞᱟᱹᱜᱤᱫ ᱞᱮ ᱦᱮᱡ ᱟᱠᱟᱱ ᱠᱷᱟᱡ ᱥᱟᱯᱱᱟ ᱫᱚ ᱪᱤᱠᱟᱹᱭ ᱦᱩᱭᱩᱜ ᱛᱟᱞᱮᱭᱟ? ᱯᱩᱨᱟᱹ ᱦᱩᱭᱩᱜ ᱛᱟᱞᱮᱭᱟ, ᱴᱷᱤᱠ? ᱟᱫᱚ ᱚᱱᱟ ᱤᱭᱟᱹᱛᱮ ᱩᱱᱤ ᱰᱟᱠᱛᱚᱨ ᱪᱮᱫ ᱞᱮᱠᱟ, ᱩᱱᱤ ᱜᱚᱡ ᱥᱮᱛᱟ ᱢᱩᱭ ᱜᱩᱛᱩ ᱠᱮᱫᱟ, ᱟᱨᱮ ᱪᱟᱴᱚᱜ ᱠᱮᱫᱟ, ᱟᱫᱚ ᱢᱮᱱᱫᱟ, "ᱯᱟᱹᱦᱤᱞ ᱢᱟ ᱦᱤᱡᱩᱜ ᱢᱮ᱾" ᱟᱫᱚ ᱦᱮᱡ ᱮᱱᱟᱭ, ᱟᱹᱰᱤ ᱢᱩᱥᱠᱤᱞ ᱛᱮ ᱦᱮᱡ ᱮᱱᱟ᱾ ᱦᱮᱡ ᱮᱱᱟᱭ, ᱟᱫᱚ ᱢᱩᱭ ᱜᱩᱛᱩ ᱠᱮᱫ ᱛᱮ ᱪᱟᱴᱚᱜ ᱠᱮᱫᱟ, ᱪᱟᱞᱟᱣ ᱮᱱᱟᱭ᱾ ᱟᱢ ᱱᱩᱭᱮ ᱚᱱᱠᱟ ᱠᱮᱫ ᱠᱷᱟᱡ ᱫᱚ ᱱᱩᱠᱩ ᱵᱟᱠᱚ ᱵᱟᱧᱪᱟᱣᱟ, ᱩᱱᱠᱩ ᱠᱚ ᱦᱮᱡ ᱮᱱᱟ, ᱴᱷᱤᱠ? ᱥᱟᱛ ᱟᱴ ᱡᱚᱱ ᱠᱚ ᱛᱟᱦᱮᱸ ᱠᱟᱱᱟ, ᱢᱩ ᱠᱚ ᱜᱩᱛᱩ ᱠᱮᱫᱟ, ᱪᱟᱴᱚᱜ ᱠᱮᱫᱟ ᱠᱚ, ᱱᱚᱣᱟ ᱱᱟᱠᱷᱟ ᱠᱚ ᱛᱤᱸᱜᱩᱭᱮᱱᱟ᱾ ᱟᱫᱚ ᱪᱮᱫ ᱫᱷᱮᱭᱟᱱ ᱛᱮᱯᱮ ᱧᱮᱞ ᱞᱤᱫᱤᱧ ᱜᱮᱭᱟ? ᱟᱫᱚ ᱦᱮᱸ, ᱫᱷᱮᱭᱟᱱ ᱛᱮᱞᱮ ᱧᱮᱞ ᱠᱮᱫ ᱢᱮᱭᱟ᱾ ᱟᱫᱚ ᱠᱚ ᱟᱹᱲᱤᱥ ᱞᱮᱱᱟ, ᱟᱹᱰᱤ ᱟᱸᱴ ᱠᱚ ᱟᱹᱲᱤᱥ ᱞᱮᱱᱟ ᱡᱮ ᱢᱩ ᱪᱟᱴᱚᱜ ᱜᱩᱛᱩ ᱠᱟᱛᱮ ᱪᱟᱴᱚᱜ ᱟᱡ ᱠᱟᱱ, ᱟᱯᱱᱟᱨᱟᱜ ᱢᱩ ᱪᱟᱴᱚᱜ ᱜᱩᱛᱩ ᱠᱟᱛᱮ ᱵᱟᱢ ᱪᱟᱴᱚᱜᱟ, ᱜᱚᱡ ᱥᱮᱛᱟ ᱢᱩ ᱜᱩᱛᱩ ᱠᱟᱛᱮ ᱪᱟᱴᱚᱜ ᱟᱡ ᱠᱟᱱᱟ, ᱱᱚᱣᱟ ᱫᱚ ᱤᱧ ᱫᱟᱨᱟᱭ ᱛᱮ ᱥᱮ ᱟᱞᱮ ᱫᱟᱨᱟᱭ ᱛᱮ ᱵᱟᱝ ᱦᱩᱭᱩᱜᱼᱟ᱾ ᱟᱸᱡᱚᱢ ᱫᱟᱯᱮ? ᱴᱷᱤᱠ ᱜᱮᱭᱟ, ᱟᱸᱡᱚᱢ ᱛᱤᱭᱳᱜᱚᱜ ᱠᱟᱱᱟ᱾ ᱤᱧ ᱛᱷᱚᱲᱟ ᱯᱷᱩᱨᱛᱤ ᱧᱚᱜ ᱤᱧ ᱨᱚᱲᱟ, ᱪᱮᱫᱟᱜ ᱥᱮ ᱟᱭᱢᱟ ᱠᱟᱛᱷᱟ ᱨᱚᱲ ᱨᱮᱭᱟᱜ ᱢᱮᱱᱟᱜ ᱛᱤᱧᱟ᱾ ᱦᱟᱞᱮᱞᱩᱭᱟ, ᱦᱟᱞᱮᱞᱩᱭᱟ᱾ ᱟᱫᱚ ᱚᱱᱠᱟ ᱜᱮ ᱡᱚᱛᱚ ᱦᱮᱡ ᱠᱟᱛᱮ ᱠᱚ ᱪᱟᱴᱚᱜ ᱪᱟᱵᱟ ᱠᱮᱫᱟ ᱜᱚᱡ ᱥᱮᱛᱟ ᱢᱩ ᱜᱩᱛᱩ ᱠᱟᱛᱮ, ᱴᱷᱤᱠ? ᱟᱨ ᱱᱚᱣᱟ ᱞᱮᱠᱟ ᱛᱮ ᱦᱩᱭᱱᱟ᱾ ᱟᱫᱚᱧ ᱢᱮᱛᱟᱣᱟᱫ ᱠᱚᱣᱟ, ᱡᱚᱛᱚ ᱦᱚᱲ ᱯᱮ ᱧᱮᱞ ᱞᱤᱫᱤᱧ ᱜᱮᱭᱟ ᱫᱷᱮᱭᱟᱱ ᱠᱟᱛᱮ? ᱟᱫᱚ ᱦᱮᱸ, ᱡᱚᱛᱚ ᱦᱚᱲ ᱞᱮ ᱧᱮᱞ ᱠᱟᱜ ᱢᱮᱭᱟ ᱫᱷᱮᱭᱟᱱ ᱠᱟᱛᱮ᱾ ᱟᱫᱚᱧ ᱢᱮᱛᱟᱜ ᱠᱚᱣᱟ, ᱢᱤᱫ ᱦᱚᱲ ᱦᱚᱸ ᱟᱯᱮ ᱫᱷᱮᱭᱟᱱ ᱠᱟᱛᱮ ᱵᱟᱯᱮ ᱧᱮᱞ ᱞᱤᱫᱤᱧᱟ᱾ ᱮᱱᱛᱮ ᱤᱧ ᱫᱚ ᱱᱚᱰᱮᱧ ᱛᱤᱸᱜᱩ ᱟᱠᱟᱱ ᱛᱟᱦᱮᱸ ᱠᱟᱱᱟ, ᱜᱚᱡ ᱥᱮᱛᱟ ᱴᱤᱯᱩ ᱞᱮ ᱛᱟᱦᱮᱸ ᱠᱟᱱᱟ, ᱴᱷᱤᱠ? ᱟᱨ ᱩᱱᱤ ᱫᱚ ᱢᱩᱭ ᱜᱩᱛᱩ ᱠᱮᱫ ᱛᱟᱭᱟ, ᱟᱨ ᱱᱚᱣᱟ ᱠᱟᱹᱴᱩᱵ ᱫᱚᱭ ᱪᱩᱠᱩ ᱠᱮᱫᱟ, ᱱᱚᱣᱟᱴᱟᱜ ᱠᱟᱹᱴᱩᱵ ᱪᱟᱴᱚᱜ ᱠᱮᱫᱟ᱾ MBBS teacher. ᱟᱨ ᱱᱩᱠᱩ ᱫᱚ ᱪᱮᱫ ᱠᱚ ᱪᱤᱠᱟ ᱠᱮᱫᱟ? ᱦᱮᱡ ᱱᱟᱠᱚ, ᱚᱠᱟᱴᱟᱜ ᱢᱩ ᱛᱮᱠᱚ ᱜᱩᱛᱩ ᱠᱮᱫᱮ, ᱚᱱᱟ ᱠᱚ ᱪᱟᱴᱚᱜ ᱠᱮᱫᱟ᱾ ᱟᱸᱡᱚᱢ ᱵᱟᱲᱟ ᱟᱠᱟᱫ ᱯᱮ? ᱚᱱᱟ ᱤᱭᱟᱹ ᱛᱮᱜᱮ ᱞᱮ ᱢᱮᱱᱟ ᱵᱟᱨ ᱵᱟᱨ, ᱟᱨ ᱫᱷᱮᱭᱟᱱ ᱯᱮ, ᱫᱷᱮᱭᱟᱱ ᱯᱮ, ᱫᱷᱮᱭᱟᱱ ᱛᱮ ᱟᱸᱡᱚᱢ ᱯᱮ, ᱫᱷᱮᱭᱟᱱ ᱛᱮ ᱧᱮᱞ ᱯᱮ᱾ ᱴᱷᱤᱠ? ᱤᱧ ᱥᱚᱸᱜᱮ ᱢᱮᱱᱟᱜ ᱯᱮᱭᱟ, ᱚᱱᱟ ᱤᱭᱟᱹᱛᱮ ᱫᱷᱮᱭᱟᱱ ᱛᱮᱯᱮ ᱟᱸᱡᱚᱢᱟ, ᱟᱨ ᱚᱠᱟᱴᱟᱜ ᱤᱧᱤᱧ ᱪᱤᱠᱟᱹᱭᱮᱫ ᱠᱟᱱ, ᱚᱱᱟ ᱯᱮ ᱪᱮᱫᱟ᱾ ᱴᱷᱤᱠ? ᱫᱷᱮᱭᱟᱱ ᱛᱮ ᱵᱚᱞᱮ ᱠᱚ ᱧᱮᱞ ᱟᱠᱟᱫᱼᱟ, ᱰᱟᱠᱛᱚᱨ ᱚᱠᱟ ᱞᱮᱠᱟ ᱠᱮᱫᱟᱭ, ᱩᱱᱠᱩ ᱫᱚᱠᱚ ᱢᱮᱱᱫᱟ, ᱦᱮᱸ, ᱚᱱᱟ ᱠᱟᱹᱴᱩᱵ ᱛᱮᱜᱮ ᱜᱩᱛᱩ ᱠᱮᱫᱟ ᱢᱩ, ᱟᱨ ᱚᱱᱟ ᱜᱮ ᱪᱟᱴᱚ ᱠᱮᱫᱟ᱾ ᱵᱟᱝ᱾ ᱚᱱᱟᱛᱮ ᱫᱷᱮᱭᱟᱱ ᱛᱮᱠᱚ ᱪᱤᱠᱟᱹᱭᱟ, ᱧᱮᱞ ᱟᱠᱚ, ᱟᱸᱡᱚᱢ ᱟᱠᱚ ᱟᱨ ᱠᱚ ᱪᱮᱫᱟ, ᱥᱮ ᱵᱟᱝ? ᱟᱫᱚ ᱦᱟᱯᱲᱟᱢ ᱴᱷᱮᱱ ᱤᱧ ᱱᱮᱦᱚᱨᱮᱜᱼᱟ ᱟᱹᱰᱤ ᱩᱥᱟᱹᱨᱟ, ᱟᱨ ᱛᱤᱛᱩᱥ ᱨᱮᱭᱟᱜ ᱚᱠᱟᱴᱟᱜ ᱵᱚᱱ ᱯᱟᱲᱦᱟᱣ ᱠᱮᱫ 2 ᱚᱫᱽᱫᱷᱟᱭ, ᱵᱟᱭᱵᱮᱞ ᱛᱤᱱᱟᱹᱜ ᱦᱚᱲ ᱢᱮᱱᱟᱜᱼᱟ, ᱟᱞᱚᱯᱮ, ᱪᱮᱫ ᱠᱚ ᱢᱮᱛᱟᱜᱼᱟ, ᱟᱞᱚ, ᱪᱮᱫ ᱠᱚ ᱢᱮᱛᱟᱜ ᱠᱟᱱᱟ, ᱟᱞᱚᱢ ᱜᱟᱹᱯᱞᱟᱹᱛᱤᱭᱟ᱾ ᱟᱨ ᱢᱤᱫᱴᱮᱱ ᱵᱷᱟᱥᱟ ᱪᱮᱫ ᱠᱚ ᱢᱮᱛᱟᱜᱼᱟ? ᱡᱟᱭᱦᱳᱠ, ᱟᱞᱚᱢ, ᱥᱟᱫᱷᱟᱨᱚᱱ ᱠᱟᱛᱷᱟ ᱫᱚ ᱢᱮᱛᱟᱜᱼᱟ, ᱵᱟᱹᱧ ᱚᱴᱟᱜᱟ, ᱪᱤᱠᱟᱹᱭᱮᱱᱟ? ᱚᱠᱚᱭ ᱪᱮᱫ ᱪᱤᱠᱟᱹᱭᱮᱱᱟ? ᱛᱤᱦᱤᱧ ᱟᱯᱮ ᱱᱚᱰᱮ ᱛᱤᱱᱟᱹᱜ ᱯᱮ ᱦᱮᱡ ᱠᱟᱱᱟ ᱵᱟᱝ, ᱟᱹᱰᱤ ᱞᱟᱠᱤ ᱦᱚᱲ ᱠᱟᱱᱟ ᱯᱮ᱾ ᱤᱧ ᱢᱮᱱᱮᱫ ᱠᱟᱱ ᱛᱟᱦᱮᱸ ᱠᱟᱱᱟ, ᱫᱟᱜ ᱮ ᱛᱟᱦᱮᱸ ᱠᱟᱱᱟ, ᱡᱩᱫᱤ ᱦᱚᱸ 10 ᱦᱚᱲ ᱠᱚ ᱛᱟᱦᱮᱱᱟ, ᱤᱧ ᱢᱮᱛᱟᱣᱟᱭᱟ ᱱᱚᱰᱮᱱᱤᱡ ᱥᱮᱠᱨᱮᱴᱟᱨᱤ ᱡᱮ ᱱᱚᱰᱮ ᱵᱟᱝ ᱜᱟᱨᱡᱮ ᱠᱟᱛᱮ ᱜᱟᱨᱡᱮ ᱚᱲᱟᱜ ᱵᱚᱱ ᱜᱟᱨᱡᱟᱜᱼᱟ, ᱮᱱᱦᱚᱸ ᱛᱤᱦᱤᱧᱟᱜ ᱠᱟᱛᱷᱟ ᱟᱹᱰᱤ ᱤᱢᱯᱚᱨᱴᱮᱱᱴ ᱜᱮᱭᱟ᱾ ᱱᱩᱠᱩ ᱤᱥᱥᱚᱨ ᱨᱮᱱ ᱦᱚᱲ ᱠᱚ ᱞᱟᱹᱜᱤᱫ ᱮᱱᱛᱮ ᱫᱟᱨᱟᱭ ᱠᱟᱱ ᱫᱤᱱ ᱨᱮ ᱱᱩᱠᱩ ᱦᱚᱲ ᱫᱚ ᱪᱤᱠᱟ ᱡᱟᱹᱨᱩᱲ ᱛᱟᱠᱚᱣᱟ? ᱢᱤᱫ ᱠᱮ ᱢᱤᱫ ᱤᱥᱟᱹᱭ ᱟᱠᱟᱱ ᱡᱤᱥᱩ ᱠᱚ ᱟᱛᱟᱝ ᱠᱟᱫᱮ ᱦᱚᱲ ᱫᱚ ᱵᱟᱧᱪᱟᱣ ᱧᱟᱢ ᱨᱮᱭᱟᱜ ᱡᱟᱹᱨᱩᱲ ᱢᱮᱱᱟᱜ ᱛᱟᱠᱚᱣᱟ᱾ ᱟᱨ ᱡᱩᱫᱤ ᱱᱩᱠᱩ ᱦᱚᱲ ᱡᱩᱫᱤ ᱩᱱᱟᱹᱜ ᱦᱟᱹᱯᱤ ᱤᱥᱚᱨ ᱥᱮᱵᱟ ᱠᱟᱛᱮ ᱵᱟᱧᱪᱟᱣ ᱵᱟᱠᱚ ᱧᱟᱢ ᱞᱮᱠᱷᱟᱱ, ᱛᱚᱵᱮ ᱠᱷᱟᱱ ᱟᱨ ᱡᱚᱛᱚ ᱦᱚᱲᱟᱜ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱟᱨ ᱚᱱᱟ ᱤᱭᱟᱹᱛᱮ ᱪᱮᱫ ᱪᱤᱠᱟᱹᱭ ᱦᱩᱭᱩᱜ ᱠᱟᱱᱟ? ᱛᱮᱦᱮᱧ ᱫᱚ ᱟᱯᱮ ᱟᱹᱰᱤ ᱵᱷᱟᱜᱟᱱ ᱠᱚ ᱢᱮᱱᱛᱮ ᱢᱮᱛᱟ ᱯᱮ ᱠᱟᱱᱟ᱾ ᱛᱟᱭᱚᱢ ᱨᱮᱦᱚᱸ ᱟᱹᱰᱤ ᱜᱟᱹᱯᱞᱟᱹ ᱛᱮ ᱟᱞᱚᱯᱮ ᱦᱩᱫᱤᱥᱟ᱾